ᱟᱨ ᱱᱤᱛᱚᱜ ᱫᱚ ᱧᱟᱯᱟᱢ ᱦᱩᱭᱱᱟ ᱟᱹᱰᱤ ᱫᱤᱱ ᱨᱤᱱᱤᱡ ᱢᱤᱫᱴᱟᱝ ᱢᱟᱨᱮ ᱜᱟᱛᱮ, ᱥᱠᱩᱞ ᱞᱮᱵᱮᱞ ᱨᱮᱱ ᱠᱞᱟᱥᱢᱮᱴ ᱠᱟᱱᱟᱭ᱾ ᱟᱨ ᱱᱤᱭᱟᱹ ᱢᱩᱦᱩᱨᱛᱚ ᱨᱮᱫᱚ ᱱᱩᱭ ᱫᱚ ᱢᱤᱫᱴᱟᱝ ᱥᱟᱱᱛᱟᱲᱤ ᱴᱨᱟᱭᱤᱵᱽ ᱴᱤᱵᱷᱤ ᱨᱮ ᱠᱟᱹᱢᱤᱭᱮᱫᱼᱟᱭ, ᱯᱨᱮᱥ ᱨᱮᱭ ᱠᱟᱹᱢᱤᱭᱮᱫᱼᱟ᱾ ᱦᱮᱸ, ᱛᱚ ᱡᱟᱠ, ᱧᱟᱯᱟᱢ ᱠᱟᱛᱮ ᱟᱹᱰᱤ ᱵᱷᱟᱞᱮ ᱵᱩᱡᱽ ᱮᱱᱟ᱾ ᱟᱵᱚ ᱟᱧᱪᱚᱞᱤᱠ ᱠᱟᱨᱡᱟᱞᱚᱭ, ᱟᱹᱫᱤᱵᱟᱹᱥᱤ ᱩᱱᱱᱚᱭᱚᱱ ᱥᱚᱢᱚᱵᱟᱭ ᱱᱤᱜᱚᱢ ᱟᱧᱪᱚᱞᱤᱠ ᱠᱟᱨᱡᱟᱞᱚᱭ, ᱵᱟᱸᱠᱩᱲᱟ᱾ ᱱᱚᱣᱟ ᱠᱚᱫᱚ ᱥᱩᱱᱩᱢ ᱠᱚ, ᱢᱚᱦᱩᱣᱟ, ᱵᱮᱞ, ᱛᱮᱛᱩᱞ, ᱵᱚᱭᱲᱟ, ᱥᱤᱞ ᱵᱤᱡᱽ, ᱥᱟᱞ ᱵᱤᱡᱽ, ᱪᱮᱫ? ᱱᱚᱰᱮ ᱦᱚᱸ ᱯᱤᱴᱷᱟᱹ, ᱱᱚᱰᱮ ᱦᱚᱸ ᱜᱮᱸᱫᱟᱜ ᱠᱚ, ᱯᱤᱴᱷᱟᱹ ᱠᱚ, ᱯᱮᱭᱟᱨᱟ, ᱞᱮᱵᱩ᱾ ᱱᱚᱰᱮ ᱯᱤᱴᱷᱟᱹ ᱧᱟᱢᱚᱜ ᱠᱟᱱᱟ, ᱱᱚᱰᱮ ᱯᱤᱴᱷᱟᱹ ᱧᱟᱢᱚᱜ ᱠᱟᱱᱟ᱾ ᱱᱚᱝᱠᱟ ᱡᱚᱛᱚ ᱥᱮᱨᱢᱟ ᱜᱮ ᱱᱚᱝᱠᱟ ᱯᱤᱴᱷᱟᱹ ᱧᱟᱢᱚᱜᱼᱟ᱾ ᱟᱨ ᱦᱤᱡᱩᱜ ᱛᱟᱵᱚᱱ ᱯᱮ, ᱡᱟᱦᱟᱸᱭ ᱡᱟᱦᱟᱸᱭ ᱵᱚᱭᱦᱟ ᱠᱚ ᱟᱨᱚ ᱡᱚᱢ ᱨᱮᱱᱟᱜ ᱤᱪᱪᱷᱟᱹ ᱢᱮᱱᱟᱜ ᱛᱟᱵᱚᱱᱟ ᱚᱵᱚᱥᱥᱳᱭ᱾ ᱦᱳᱭ, ᱦᱳᱭ, ᱦᱟᱯᱮ ᱦᱤᱡᱩᱜ᱾ ᱱᱚᱰᱮ ᱫᱚ ᱯᱚᱠᱚᱲᱟ, ᱛᱮᱦᱮᱧ ᱫᱚ ᱟᱹᱰᱤ ᱡᱚᱢ ᱨᱮᱱᱟᱜ ᱵᱮᱵᱚᱥᱛᱷᱟ ᱫᱚ ᱮᱠᱫᱚᱢ ᱟᱹᱰᱤ ᱡᱳᱨ ᱢᱮᱱᱟᱜᱼᱟ᱾ ᱡᱚᱦᱟᱨ ᱜᱮ᱾ ᱵᱟᱸᱠᱩᱲᱟ, ᱪᱮᱫ ᱢᱮᱱᱟᱜᱼᱟ ᱱᱚᱰᱮ ᱫᱚ? ᱡᱚᱢᱟᱜ ᱠᱚ, ᱱᱚᱰᱮ ᱫᱚ ᱡᱚᱢᱟᱜ ᱠᱚ ᱪᱟᱵᱟ ᱦᱮᱡ ᱟᱠᱟᱱᱟ, ᱛᱚᱵᱩ ᱟᱹᱰᱤ ᱩᱛᱟᱹᱨ ᱜᱮ ᱢᱮᱱᱟᱜ ᱜᱮᱭᱟ᱾ ᱦᱮᱸ? ᱟᱪᱪᱷᱟ, ᱟᱪᱪᱷᱟ, ᱟᱪᱪᱷᱟ᱾ ᱠᱷᱤᱡᱩᱨ ᱜᱩᱲ ᱟᱛᱮ ᱡᱚᱢ ᱵᱤᱱ ᱢᱟᱛᱨᱚ 10 ᱴᱟᱠᱟ, ᱮᱢᱱᱤ ᱛᱮ ᱪᱚᱯ ᱠᱷᱮᱞᱮ ᱟᱪᱪᱷᱟ, ᱟᱪᱪᱷᱟ, ᱟᱪᱪᱷᱟ᱾ ᱱᱚᱰᱮ ᱦᱚᱸ ᱡᱚᱢᱟᱜ ᱠᱚ ᱢᱮᱱᱟᱜᱼᱟ ᱟᱹᱰᱤ ᱨᱚᱠᱚᱢ᱾ ᱟᱹᱰᱤ ᱡᱳᱨ ᱵᱷᱤᱲ ᱠᱟᱱᱟ ᱱᱚᱰᱮ᱾ ᱮᱠᱫᱚᱢ ᱡᱤᱞ ᱯᱤᱴᱷᱟᱹ, ᱡᱤᱞ ᱪᱷᱟᱲᱟ ᱠᱳᱱᱳ ᱜᱚᱞᱯᱚ ᱵᱟᱹᱱᱩᱜᱼᱟ᱾ ᱪᱚᱞᱚ, ᱪᱚᱞᱚ, ᱦᱟᱱᱟ ᱫᱷᱟᱨᱮ ᱨᱩᱣᱟᱹᱲ ᱦᱮᱡ ᱠᱟᱛᱮ ᱟᱹᱪᱩᱨ ᱦᱤᱡᱩᱜ᱾ ᱱᱚᱰᱮ ᱯᱟᱱ ᱫᱚᱠᱟᱱ᱾ ᱦᱮᱸ, ᱛᱟᱨᱯᱚᱨ ᱱᱚᱰᱮ ᱫᱚ ᱟᱹᱰᱤ ᱨᱟᱹᱜᱤ ᱵᱟᱫᱟᱢ, ᱵᱳᱭ ᱯᱚᱛᱨᱚ ᱫᱚᱠᱟᱱ, ᱱᱚᱰᱮ ᱫᱚ ᱵᱳᱭ ᱠᱚ, ᱱᱚᱰᱮ ᱜᱮᱴ, ᱡᱚᱛᱚ ᱵᱮᱵᱚᱥᱛᱷᱟ ᱱᱚᱰᱮ ᱯᱷᱩᱰ ᱥᱮᱯᱴᱤ ᱨᱮᱱᱟᱜ ᱱᱚᱣᱟ ᱵᱮᱵᱚᱥᱛᱷᱟ ᱢᱮᱱᱟᱜᱼᱟ᱾ ᱥᱮᱯ ᱨᱮᱱᱟᱜ ᱡᱟᱦᱟᱱᱟᱜ ᱵᱤᱯᱚᱫ ᱟᱯᱚᱫ ᱦᱩᱭ ᱞᱮᱱᱠᱷᱟᱱ ᱱᱚᱰᱮ ᱚᱱᱟ ᱨᱮᱱᱟᱜ ᱵᱮᱵᱚᱥᱛᱷᱟ ᱢᱮᱱᱟᱜᱼᱟ ᱡᱚᱛᱚ ᱜᱮ᱾ ᱟᱨ ᱠᱷᱩᱵ ᱵᱷᱟᱞᱮ ᱵᱮᱵᱚᱥᱛᱷᱟ᱾ ᱟᱨ ᱱᱚᱣᱟ ᱠᱚᱨᱮ ᱟᱹᱰᱤ ᱨᱚᱠᱚᱢ ᱥᱴᱚᱞ ᱛᱟᱦᱮᱸ ᱠᱟᱱᱟ, ᱛᱚ ᱱᱤᱛᱚᱜ ᱫᱚ ᱟᱹᱭᱩᱵ ᱜᱚᱫ ᱟᱠᱟᱱᱟ, ᱛᱟᱭ ᱱᱤᱛᱚᱜ ᱥᱟᱢᱴᱟᱣ ᱤᱫᱤᱭᱮᱫ ᱫᱚ ᱱᱚᱣᱟ ᱠᱚ ᱵᱮᱜᱽ, ᱪᱚᱴ ᱨᱮᱱᱟᱜ ᱵᱮᱜᱽ ᱠᱚ, ᱤᱭᱟᱹ ᱠᱚ ᱱᱤᱛᱚᱜ ᱦᱚᱸ ᱴᱩᱠᱴᱟᱠ ᱢᱮᱱᱟᱜ ᱜᱮᱭᱟ᱾ ᱱᱚᱜᱼᱚᱭ ᱠᱚᱞᱚᱢ ᱫᱚᱦᱚ ᱨᱮᱱᱟᱜ ᱠᱚᱞᱚᱢ ᱫᱟᱹᱱᱤ, ᱟᱹᱰᱤ ᱢᱚᱡᱽ, ᱮᱠᱫᱚᱢ ᱫᱟᱹᱨᱩᱱ᱾ ᱢᱟᱱᱤ ᱯᱟᱨᱥ, ᱢᱟᱱᱤ ᱵᱮᱜᱽ, ᱱᱚᱣᱟ ᱨᱮᱫᱚ ᱟᱹᱰᱤ ᱩᱛᱟᱹᱨ ᱯᱚᱭᱥᱟ ᱫᱚᱦᱚ ᱜᱟᱱᱚᱜᱼᱟ᱾ ᱢᱤᱫ ᱜᱟᱫᱟ ᱠᱚᱞᱚᱢ ᱫᱟᱹᱱᱤ, ᱵᱮᱜᱽ᱾ ᱱᱚᱣᱟ ᱫᱚ ᱥᱟᱸᱠ ᱨᱮᱱᱟᱜ, ᱥᱟᱸᱠ ᱯᱚᱸ ᱯᱚᱸ ᱡᱟᱦᱟᱸ ᱠᱚ ᱚᱨᱚᱝᱟ, ᱥᱟᱸᱠ᱾ ᱱᱚᱣᱟ ᱫᱚ ᱜᱮᱸᱫᱟᱜ ᱠᱚ, ᱱᱚᱣᱟ ᱫᱷᱟᱨᱮ ᱦᱚᱸ ᱜᱟᱢᱪᱷᱟ᱾ ᱱᱚᱰᱮ ᱫᱚ ᱵᱚᱸᱜᱟ ᱵᱩᱨᱩ ᱠᱚ, ᱦᱟᱥᱟ ᱨᱮᱱᱟᱜ ᱡᱤᱱᱤᱥ ᱠᱚ, ᱦᱟᱥᱟ ᱨᱮᱱᱟᱜ ᱡᱤᱱᱤᱥ ᱠᱚ, ᱟᱨ ᱱᱚᱰᱮ ᱫᱚ ᱟᱵᱟᱨ ᱥᱮ ᱪᱚᱴ ᱨᱮᱱᱟᱜ ᱠᱷᱩᱵ ᱵᱷᱟᱜᱮ ᱚᱱᱩᱥᱴᱷᱟᱱ ᱦᱩᱭᱩᱜ ᱠᱟᱱᱟ᱾ ᱦᱚᱲ ᱠᱚᱠᱚ ᱫᱟᱬᱟ ᱵᱟᱲᱟᱭ ᱠᱟᱱᱟ ᱱᱚᱣᱟ ᱠᱚᱨᱮ, ᱟᱹᱰᱤ ᱡᱳᱨ ᱠᱚ ᱫᱟᱬᱟᱱ ᱠᱟᱱᱟ᱾ ᱠᱟᱹᱴᱷᱤ ᱮᱱᱮᱡ ᱦᱩᱭᱩᱜ ᱠᱟᱱᱟ, ᱠᱟᱹᱴᱷᱤ ᱮᱱᱮᱡ᱾